ᱥᱟᱱᱛᱟᱲᱤ ᱵᱞᱚᱜᱟᱨ ᱫᱩᱨᱜᱟᱹ ᱪᱮᱱᱮᱞ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱤᱧ ᱟᱯᱮ ᱥᱟᱢᱟᱝ ᱨᱮ ᱢᱤᱫᱴᱮᱱ ᱠᱩᱠᱤᱝ ᱨᱮᱥᱤᱯᱤ ᱥᱮᱭᱟᱨᱟᱹᱧ᱾ ᱟᱨ ᱠᱩᱠᱤᱝ ᱨᱮᱥᱤᱯᱤ ᱨᱮ ᱪᱮᱫ ᱤᱧ ᱛᱮᱭᱟᱨᱟᱹᱧ, ᱦᱮᱸ ᱥᱮ, ᱛᱚ ᱚᱱᱟ ᱫᱚ ᱟᱯᱮᱭᱟᱜ ᱯᱨᱚᱥᱱᱚ ᱯᱮ ᱴᱷᱤᱠᱟᱹ ᱫᱟᱲᱮᱭᱟᱜᱼᱟ᱾ ᱟᱨ ᱟᱹᱰᱤ ᱠᱚᱢ ᱥᱟᱢᱟᱱ ᱛᱮ ᱟᱵᱚ ᱱᱤᱠᱤ ᱱᱚᱱ ᱵᱷᱮᱡᱽ ᱛᱤᱱᱟᱹᱜ ᱵᱮᱥ ᱛᱮᱭᱟᱨ ᱫᱟᱲᱮᱭᱟᱜᱼᱟ ᱵᱚ, ᱦᱮᱸ ᱥᱮ, ᱛᱤᱱᱟᱹᱜ ᱵᱷᱟᱜᱮ ᱞᱮᱠᱟ ᱪᱮᱦᱨᱟ ᱧᱮᱞ ᱜᱟᱱᱚᱜᱼᱟ᱾ ᱮᱱᱠᱷᱟᱱ ᱟᱨ ᱱᱤᱛᱚᱜ ᱡᱤᱞᱤᱧ ᱟᱹᱨᱩᱵᱮᱜᱼᱟ᱾ ᱥᱩᱱᱩᱢ ᱛᱤᱧ ᱱᱚᱜᱼᱚᱭ ᱞᱚᱞᱚᱭᱮᱱᱟ, ᱯᱮᱸᱭᱟᱡᱽ ᱤᱧ ᱠᱷᱟᱸᱡᱚ ᱠᱮᱜᱼᱟ᱾ ᱟᱨ ᱱᱚᱣᱟ ᱵᱮᱥ ᱴᱷᱤᱠ ᱤᱧ ᱢᱤᱞᱟᱹᱣᱟ, ᱡᱮᱢᱚᱱ ᱟᱨᱟᱜ ᱟᱨᱟᱜ ᱧᱚᱜ ᱦᱟᱞᱠᱟ ᱵᱨᱟᱣᱩᱱ ᱧᱚᱜᱚᱜᱼᱟ᱾ ᱟᱨ ᱛᱮᱡᱽ ᱯᱟᱛᱟ ᱛᱤᱧ ᱴᱷᱤᱠ ᱮᱱᱟ᱾ ᱟᱨ ᱩᱥᱠᱮ ᱵᱟᱫᱽ ᱥᱟᱥᱟᱝ ᱟᱨ ᱢᱚᱥᱞᱟ ᱥᱩᱢᱩᱝ ᱜᱤᱧ ᱮᱢᱮᱜᱼᱟ᱾ ᱟᱨ ᱵᱮᱥᱤ ᱢᱚᱥᱞᱟ ᱠᱚᱫᱚ ᱵᱟᱞᱮ ᱡᱚᱢᱟ ᱟᱞᱮ, ᱦᱮᱸ ᱥᱮ᱾ ᱚᱱᱟ ᱞᱟᱹᱜᱤᱫ ᱵᱟᱨᱭᱟ ᱥᱩᱢᱩᱝ ᱤᱧ, ᱥᱟᱥᱟᱝ ᱟᱨ ᱢᱚᱥᱞᱟ ᱥᱩᱢᱩᱝ᱾ ᱱᱚᱜᱼᱚᱭ ᱜᱷᱟᱱᱴᱟ ᱧᱚᱜ ᱟᱨ ᱱᱚᱣᱟ ᱟᱫᱟ ᱨᱟᱹᱥᱩᱱ ᱯᱮᱥᱴ ᱤᱧ ᱠᱷᱟᱸᱡᱚ ᱠᱟᱜ ᱠᱟᱱᱟ ᱠᱟᱹᱴᱤᱡ᱾ ᱯᱚᱨᱮ ᱛᱮ ᱠᱷᱟᱸᱡᱚ ᱜᱟᱱᱚᱜᱼᱟ ᱟᱨ ᱢᱟᱲᱟᱝ ᱨᱮ ᱠᱷᱟᱸᱡᱚ ᱜᱟᱱᱚᱜᱼᱟ, ᱡᱟᱦᱟᱸ ᱞᱮᱠᱟ ᱤᱥᱤᱱ ᱥᱟᱱᱟ ᱢᱮᱭᱟ᱾ ᱛᱚ ᱤᱧ ᱫᱚ ᱢᱟᱲᱟᱝ ᱨᱮᱜᱮᱧ ᱠᱷᱟᱸᱡᱚᱭᱮᱫᱼᱟ, ᱱᱚᱣᱟ ᱠᱷᱟᱸᱡᱚ ᱠᱟᱛᱮ ᱟᱨ ᱱᱚᱣᱟ ᱵᱮᱥ ᱴᱷᱤᱠ ᱤᱧ ᱜᱷᱟᱱᱴᱟ ᱢᱤᱞᱟᱹᱣ ᱞᱮᱜᱮ᱾ ᱟᱨ ᱱᱤᱛᱚᱜ ᱠᱟᱹᱴᱤᱡ ᱪᱩᱞᱩᱝ ᱪᱤᱠᱟᱹᱧ ᱫᱟᱜ ᱠᱟᱹᱴᱤᱡ ᱤᱧ ᱫᱩᱞᱟᱜᱼᱟ, ᱮᱱᱠᱷᱟᱱ ᱥᱮ ᱱᱚᱣᱟ ᱵᱮᱥ ᱴᱷᱤᱠ ᱢᱤᱞᱟᱹᱜᱼᱟ᱾ ᱟᱨ ᱱᱚᱣᱟ ᱠᱤᱪᱷᱩ ᱜᱷᱟᱹᱲᱤᱡ ᱤᱧ ᱦᱮᱰᱮᱡ ᱧᱚᱜ ᱦᱚᱪᱚᱣᱟᱜᱼᱟ, ᱦᱮᱸ ᱥᱮ᱾ ᱟᱨ ᱯᱚᱨᱮᱛᱮ ᱡᱤᱞᱤᱧ ᱠᱷᱟᱸᱡᱚᱭᱟ᱾ ᱟᱨ ᱱᱚᱣᱟ ᱠᱤᱪᱷᱩ ᱜᱷᱟᱹᱲᱤᱡ ᱤᱧ ᱦᱮᱰᱮᱡ ᱧᱚᱜ ᱦᱚᱪᱚᱣᱟᱜᱼᱟ᱾ ᱥᱮ ᱟᱨ ᱱᱤᱛᱚᱜ ᱦᱮᱰᱮᱡᱚᱜ ᱠᱟᱱᱟ, ᱛᱤᱱᱟᱹᱜ ᱪᱮᱫ ᱞᱮᱠᱟ ᱤᱛᱤᱞ ᱠᱚ ᱚᱰᱚᱠ ᱮᱱᱟ ᱥᱮ ᱛᱤᱱᱟᱹᱜ ᱪᱮᱦᱨᱟ ᱧᱮᱞᱚᱜ ᱠᱟᱱᱟ᱾ ᱟᱨ ᱱᱤᱛᱚᱜ ᱟᱹᱰᱤ ᱪᱮᱦᱨᱟ ᱱᱚᱝᱠᱟ ᱫᱟᱜ ᱫᱩᱞ ᱠᱟᱛᱮ ᱜᱮ ᱥᱮ ᱢᱚᱥᱞᱟ ᱠᱚ ᱵᱮᱥ ᱴᱷᱤᱠ ᱤᱥᱤᱱᱚᱜᱼᱟ᱾ ᱟᱨ ᱱᱤᱛᱚᱜ ᱫᱚ ᱡᱤᱞᱤᱧ ᱠᱷᱟᱸᱡᱚ ᱠᱮᱜᱼᱟ ᱱᱚᱜᱼᱚᱭ ᱛᱟᱹᱨᱤ᱾ ᱟᱨ ᱱᱚᱣᱟ ᱵᱮᱥ ᱴᱷᱤᱠ ᱤᱧ ᱜᱷᱟᱱᱴᱟᱭᱟ᱾ ᱟᱨ ᱤᱧ ᱫᱚ ᱡᱤᱞ ᱥᱮ ᱫᱚᱢᱮ ᱜᱷᱟᱹᱲᱤᱠ ᱤᱧ ᱜᱷᱟᱱᱴᱟᱭᱟ᱾ ᱪᱤᱠᱟᱹᱛᱮ? ᱡᱮᱢᱚᱱ ᱯᱩᱨᱟᱹ ᱚᱱᱟ ᱡᱤᱞ ᱨᱮ ᱢᱚᱥᱞᱟ, ᱡᱟᱦᱟᱸ ᱛᱤᱱᱟᱹᱜ ᱢᱚᱥᱞᱟ ᱠᱚ ᱮᱢ ᱟᱠᱟᱫ ᱥᱮ, ᱡᱚᱛᱚ ᱚᱱᱟ ᱡᱤᱞ ᱨᱮ ᱢᱤᱞᱟᱹᱜ ᱢᱟ, ᱚᱱᱟ ᱞᱟᱹᱜᱤᱫ ᱤᱧ ᱫᱚᱢᱮ ᱜᱷᱟᱹᱲᱤᱡ ᱤᱧ ᱜᱷᱟᱱᱴᱟᱭᱟ᱾ ᱟᱨ ᱜᱷᱟᱱᱴᱟ ᱞᱮᱠᱷᱟᱱ ᱥᱟᱶᱛᱮ ᱢᱚᱥᱞᱟ ᱨᱮ ᱢᱤᱞᱟᱹᱣ ᱢᱟ ᱢᱤᱞᱟᱹᱜ ᱜᱮᱭᱟ, ᱟᱨ ᱚᱱᱟ ᱦᱚᱸ ᱤᱥᱤᱱ ᱦᱚᱸ ᱜᱷᱟᱱᱴᱟ ᱜᱷᱟᱱᱴᱟ ᱛᱮᱜᱮ ᱤᱥᱤᱱᱚᱜᱼᱟ, ᱦᱮᱸ ᱥᱮ᱾ ᱟᱨ ᱡᱟᱦᱟᱸᱭ ᱢᱟ ᱞᱚᱜᱮ ᱱᱚᱝᱠᱟ ᱜᱮ ᱡᱚᱢ ᱥᱟᱱᱟᱭᱟ, ᱮᱱᱠᱷᱟᱱ ᱫᱚ ᱟᱨ ᱟᱭᱳ ᱛᱟᱹᱠᱤᱱ ᱫᱚ ᱟᱞᱮ ᱫᱚ ᱨᱟᱥᱮ ᱜᱮ ᱡᱟᱹᱥᱛᱤ ᱠᱩᱥᱤᱭᱟᱜᱼᱟ ᱠᱤᱱ, ᱚᱱᱟ ᱪᱤᱠᱟᱹ ᱨᱟᱥᱮ ᱢᱮ᱾ ᱟᱨ ᱡᱟᱦᱟᱸ ᱱᱚᱝᱠᱟ ᱡᱚᱢ ᱥᱟᱱᱟ ᱩᱱᱤ ᱫᱚ ᱱᱚᱝᱠᱟ ᱜᱮ ᱟᱞᱟᱜᱽ ᱠᱟᱜᱼᱟ ᱞᱮ᱾ ᱟᱨ ᱱᱚᱜᱼᱚᱭ ᱛᱤᱱᱟᱹᱜ ᱪᱮᱦᱨᱟ ᱦᱮᱰᱮᱡᱚᱜ ᱠᱟᱱᱟ ᱥᱮ, ᱚᱱᱟ ᱡᱟᱦᱟᱸ ᱱᱚᱜᱼᱚᱭ ᱵᱩᱞᱩᱝ ᱦᱚᱸᱭ ᱮᱢ ᱠᱮᱜᱼᱟ᱾ ᱠᱚᱢ ᱧᱚᱜᱚᱜ ᱠᱟᱱ ᱜᱮᱭᱟ ᱯᱟᱞᱮᱱ ᱵᱩᱞᱩᱝ, ᱪᱮᱠᱟ ᱫᱟᱜ ᱤᱧ ᱫᱩᱞ ᱞᱮᱠᱷᱟᱱ ᱢᱟ ᱟᱨᱚ ᱰᱷᱮᱨᱚᱜᱼᱟ ᱥᱮ᱾ ᱟᱨ ᱱᱚᱣᱟ ᱠᱚ ᱵᱮᱥ ᱴᱷᱤᱠᱤᱧ ᱜᱷᱟᱱᱴᱟ ᱞᱮᱜᱮ᱾ ᱟᱨ ᱫᱚᱢᱮ ᱜᱷᱟᱹᱲᱤᱡ ᱤᱧ ᱜᱷᱟᱱᱴᱟᱭᱟ, ᱡᱮᱢᱚᱱ ᱜᱷᱟᱱᱴᱟ ᱛᱮᱜᱮ ᱡᱤᱞ ᱤᱥᱤᱱᱚᱜᱼᱟ᱾ ᱟᱨ ᱱᱚᱜᱼᱚᱭ ᱤᱧ ᱫᱚ ᱱᱤᱛᱚᱜ ᱵᱤᱞᱟᱹᱛᱤᱧ ᱮᱢᱮᱫᱼᱟ᱾ ᱟᱨ ᱱᱚᱣᱟ ᱨᱮ ᱡᱟᱹᱥᱛᱤ ᱵᱟᱝ, ᱫᱚ ᱴᱩ ᱜᱮ ᱵᱤᱞᱟᱹᱛᱤᱧ ᱜᱮᱫ ᱟᱠᱟᱫᱼᱟ᱾ ᱟᱨ ᱱᱚᱣᱟ ᱦᱚᱸ ᱵᱮᱥ ᱴᱷᱤᱠᱤᱧ ᱜᱷᱟᱱᱴᱟ ᱢᱤᱞᱟᱹᱣ ᱞᱮᱜᱮ᱾ ᱛᱚ ᱞᱟᱜᱮ ᱵᱟᱝ ᱤᱥᱤᱱᱚᱜᱼᱟ, ᱚᱱᱟ ᱪᱤᱠᱟᱹᱧ ᱰᱷᱟᱠᱚᱱ ᱠᱟᱜᱼᱟ, ᱦᱮᱸ ᱥᱮ, ᱫᱚ ᱞᱟᱜᱮ ᱤᱥᱤᱱᱚᱜᱼᱟ᱾ ᱟᱨ ᱱᱚᱜᱼᱚᱭ ᱰᱷᱟᱠᱚᱱ ᱚᱪᱚᱜ ᱯᱚᱨᱮ ᱪᱮᱫ ᱞᱮᱠᱟ ᱡᱚᱛᱚ ᱵᱤᱞᱟᱹᱛᱤ ᱞᱮ ᱪᱟᱵᱟᱭᱮᱱᱟ᱾ ᱟᱨ ᱱᱚᱜᱼᱚᱭ ᱮᱵᱷᱟᱨᱮᱥᱴ ᱢᱚᱥᱞᱟᱧ ᱮᱢ ᱠᱮᱜᱼᱟ, ᱟᱨ ᱛᱟᱦᱮᱱ ᱠᱷᱟᱱ ᱫᱚ ᱮᱢᱟᱹᱧ, ᱟᱨ ᱵᱟᱭ ᱛᱟᱦᱮᱱ ᱠᱷᱟᱱ ᱫᱚ ᱵᱟᱹᱧ ᱮᱢᱟ᱾ ᱛᱚ ᱢᱮᱱᱟᱜᱼᱟ ᱛᱚ, ᱚᱱᱟ ᱞᱟᱹᱜᱤᱫ ᱱᱚᱣᱟᱧ ᱢᱮᱥᱟ ᱛᱚᱨᱟ ᱠᱟᱜ ᱠᱟᱱᱟ᱾ ᱟᱨ ᱱᱚᱣᱟ ᱠᱚ ᱵᱮᱥ ᱴᱷᱤᱠᱤᱧ ᱜᱷᱟᱱᱴᱟ ᱢᱤᱞᱟᱹᱣ ᱞᱮᱜᱮ᱾ ᱟᱨ ᱜᱷᱟᱱᱴᱟ ᱢᱤᱞᱟᱹᱣ ᱠᱮᱜᱼᱟᱹᱧ᱾ ᱟᱨ ᱱᱚᱜᱼᱚᱭ ᱛᱚ ᱛᱤᱱᱟᱹᱜ ᱪᱮᱦᱨᱟ ᱤᱛᱤᱞᱤᱧ ᱧᱮᱞᱚᱜ ᱠᱟᱱᱟ᱾ ᱱᱚᱜᱼᱚᱭ ᱛᱚ ᱫᱟᱜ, ᱡᱟᱦᱟᱸ ᱢᱚᱥᱞᱟ ᱨᱮᱱᱟᱜ ᱫᱟᱜ ᱛᱟᱦᱮᱸ ᱠᱟᱱᱟ, ᱚᱱᱟᱜᱮ᱾ ᱟᱨ ᱩᱥᱠᱮ ᱵᱟᱫ ᱟᱨ ᱠᱟᱹᱴᱤᱡ ᱪᱩᱞᱩᱝ ᱫᱟᱜ ᱱᱟᱜ ᱤᱧ ᱫᱩᱞᱟ, ᱥᱟᱯᱷᱟ ᱫᱟᱜ᱾ ᱥᱟᱯᱷᱟ ᱫᱟᱜ ᱤᱧ ᱫᱩᱞ ᱠᱟᱜᱼᱟ ᱱᱤᱛᱚᱜ᱾ ᱟᱨ ᱡᱟᱹᱥᱛᱤ ᱫᱟᱜ ᱫᱚ ᱵᱟᱹᱧ ᱫᱩᱞ ᱟᱠᱟᱫᱼᱟ, 1 ᱜᱤᱞᱟᱹᱥ ᱜᱟᱱ ᱜᱤᱧ ᱫᱩᱞ ᱟᱠᱟᱫᱼᱟ ᱥᱮ᱾ ᱟᱨ ᱱᱚᱣᱟ ᱠᱚ ᱱᱤᱛᱚᱜ ᱜᱷᱟᱱᱴᱟ ᱢᱤᱞᱟᱹᱣ ᱠᱟᱛᱮ ᱵᱮᱥ ᱴᱷᱤᱠ ᱤᱧ ᱟᱨ ᱱᱤᱛᱚᱜ ᱫᱚ ᱠᱚᱢ ᱥᱮ ᱠᱚᱢ 5 ᱢᱤᱱᱤᱴ ᱨᱮ ᱦᱮᱰᱮᱡ ᱞᱟᱹᱜᱤᱫ ᱫᱚᱦᱚᱭᱟᱹᱧ, ᱦᱮᱸ ᱥᱮ᱾ ᱟᱨ ᱱᱚᱣᱟ ᱦᱮᱰᱮᱡᱚᱜ ᱯᱚᱨᱮ ᱛᱮ ᱵᱚᱱ ᱟᱬᱜᱚᱭᱟ ᱟᱨᱤᱧ ᱰᱷᱟᱠᱚᱱ ᱠᱟᱜ ᱠᱟᱱᱟ᱾ ᱟᱨ ᱱᱚᱣᱟ ᱦᱮᱰᱮᱡᱚᱜ ᱠᱟᱱᱟ ᱛᱤᱧ ᱡᱟᱹᱥᱛᱤ 5 ᱢᱤᱱᱤᱴ ᱜᱮ᱾ ᱟᱨ ᱱᱚᱣᱟ ᱦᱮᱰᱮᱡ ᱛᱤᱧ ᱦᱩᱭᱱᱟ, ᱱᱤᱛᱚᱜ ᱪᱮᱫ ᱞᱮᱠᱟ ᱧᱮᱞᱚᱜ ᱠᱟᱱᱟ, ᱯᱩᱨᱟᱹ ᱮᱠᱫᱚᱢ ᱠᱟᱹᱨᱤ ᱛᱮᱭᱟᱨᱮᱱᱟ᱾ ᱯᱩᱨᱟᱹ ᱞᱚᱴᱚ ᱯᱚᱴᱚ ᱦᱩᱭᱱᱟ᱾ ᱟᱨ ᱛᱮᱦᱮᱧᱟᱜ ᱤᱧᱟᱹᱜ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣ ᱠᱮᱜᱼᱟ? ᱠᱩᱥᱤᱭᱟᱜ ᱠᱷᱟᱱ ᱫᱚ ᱯᱮ ᱞᱟᱭᱤᱠ ᱯᱮ, ᱥᱮᱭᱟᱨ ᱯᱮ ᱟᱨ ᱥᱟᱶᱛᱮ ᱠᱚᱢᱮᱱᱴ ᱛᱚᱨᱟ ᱠᱟᱜ ᱯᱮ᱾